ᱳᱰᱤᱥᱟ ᱯᱚᱱᱚᱛ ᱵᱟᱞᱮᱥᱚᱨ ᱦᱚᱱᱚᱛ ᱥᱚᱨᱚ ᱵᱚᱱᱚᱛ ᱨᱮᱱᱟᱜ ᱥᱚᱵᱤᱨᱟ ᱟᱹᱛᱩ ᱨᱮ ᱟᱹᱰᱤ ᱨᱟᱹᱥᱠᱟᱹ ᱛᱮ ᱢᱟᱱᱟᱣ ᱵᱟᱛᱟᱣ ᱠᱮᱫᱼᱟ ᱠᱚ ᱫᱨᱳᱯᱚᱫᱤ ᱢᱩᱨᱢᱩ ᱨᱟᱥᱴᱨᱚᱯᱚᱛᱤ ᱡᱤᱛᱠᱟᱹᱨ ᱮᱱ ᱠᱷᱟᱹᱛᱤᱨ᱾ ᱛᱩᱢᱫᱟᱜ ᱴᱟᱢᱟᱠ ᱟᱛᱮ ᱟᱹᱛᱩ ᱨᱤᱱ ᱥᱟᱱᱟᱢ ᱦᱚᱲ ᱮᱱᱮᱡ ᱥᱮᱨᱮᱧ ᱥᱟᱶᱛᱮ ᱞᱟᱹᱰᱩ ᱠᱚᱦᱚᱸ ᱠᱚ ᱮᱯᱮᱢ ᱡᱚᱯᱚᱢᱮᱱᱟ᱾ ᱥᱚᱵᱤᱨᱟ ᱟᱹᱛᱩ ᱫᱚ ᱯᱟᱨᱟᱵᱽ ᱞᱮᱠᱟᱜᱮ ᱵᱩᱡᱷᱟᱹᱣ ᱜᱚᱫ ᱮᱱᱟ᱾ ᱚᱸᱰᱮᱱᱟᱜ ᱢᱤᱫ ᱡᱷᱚᱞᱚᱠ ᱵᱚᱱ ᱧᱮᱞ ᱧᱚᱜ ᱞᱮᱜᱮ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱚᱝᱜᱚᱞ ᱴᱩᱰᱩ, ᱵᱟᱞᱮᱥᱚᱨ ᱰᱤᱥᱴᱨᱤᱠᱴ, ᱥᱚᱨᱚ ᱵᱞᱚᱠ, ᱥᱚᱵᱤᱨᱟ ᱯᱚᱧᱪᱟᱭᱮᱛ ᱨᱮ᱾ ᱟᱞᱮ ᱛᱮᱦᱮᱧ ᱱᱚᱰᱮ ᱫᱤᱨᱜᱷᱚ 60 ᱵᱚᱨᱥᱚ ᱜᱟᱱ ᱦᱩᱭᱱᱟ ᱪᱮᱫ ᱪᱚᱝ, ᱟᱨᱦᱚᱸ ᱰᱷᱮᱨ ᱜᱮ ᱯᱟᱞᱮᱱ ᱵᱟᱵᱟ ᱛᱟᱠᱚ ᱠᱚ ᱦᱮᱡ ᱞᱮᱱ ᱛᱟᱦᱮᱸᱫ᱾ ᱛᱮᱦᱮᱧ ᱱᱚᱣᱟ ᱥᱟᱵᱤᱨᱟ ᱯᱚᱧᱪᱟᱭᱮᱛ ᱨᱮ ᱟᱹᱞᱤᱧ ᱵᱚᱥᱚᱵᱟᱥ ᱠᱟᱛᱮ ᱢᱮᱱᱟᱜ ᱞᱮᱭᱟ᱾ ᱫᱤᱨᱜᱷᱚ ᱟᱹᱞᱤᱧᱟᱜ ᱜᱮ ᱦᱩᱭᱱᱟ 62 ᱵᱚᱨᱥᱚ, 62 ᱵᱚᱨᱥᱚ ᱦᱩᱭᱱᱟ᱾ ᱱᱚᱰᱮ ᱟᱯᱮ ᱫᱚ ᱚᱠᱟ ᱫᱤᱥᱚᱢ ᱠᱷᱚᱱᱟᱜ ᱱᱚᱰᱮ ᱯᱮ ᱦᱮᱡ ᱟᱠᱟᱱᱟ? ᱟᱯᱮᱭᱟᱜ ᱟᱵᱚ ᱜᱟᱹᱫᱤ ᱫᱚ ᱵᱷᱚᱸᱡᱽ ᱜᱮ᱾ ᱵᱷᱚᱸᱡᱽ ᱛᱟᱯᱮ ᱜᱟᱹᱫᱤ? ᱵᱷᱚᱸᱡᱽ ᱫᱚ ᱟᱞᱮ ᱠᱤᱪᱷᱤ ᱜᱟᱱ ᱨᱟᱥᱜᱚᱵᱤᱱᱫᱯᱩᱨ ᱵᱞᱚᱠ ᱠᱷᱚᱱ ᱠᱚ ᱦᱮᱡ ᱟᱠᱟᱱᱟ ᱟᱞᱮ ᱠᱤᱪᱷᱤ, ᱠᱤᱪᱷᱤ ᱢᱩᱲᱟ ᱵᱞᱚᱠ ᱠᱷᱚᱱ, ᱠᱤᱪᱷᱤ ᱜᱟᱱ ᱫᱚ ᱱᱟᱛᱮ ᱟᱵᱚ ᱪᱮᱫ ᱠᱚ ᱢᱮᱛᱟᱜ ᱠᱟᱱᱟ? ᱡᱟᱦᱟᱸ ᱠᱷᱚᱱᱟᱜ ᱠᱟᱱᱟ, ᱱᱤᱲᱚᱜᱤᱨᱤ ᱥᱮᱱ ᱠᱷᱚᱱ᱾ ᱦᱳᱭ, ᱦᱳᱭ, ᱱᱤᱲᱚᱜᱤᱨᱤ ᱥᱮᱱ᱾ ᱦᱳᱭ, ᱛᱚ ᱪᱮᱫ ᱞᱮᱠᱟ ᱵᱩᱡᱷᱟᱹᱜ ᱠᱟᱱᱟ ᱛᱮᱦᱮᱧᱟᱜ ᱫᱤᱱ? ᱛᱮᱦᱮᱧᱟᱜ ᱫᱤᱱ ᱱᱚᱝᱠᱟ ᱟᱹᱭᱠᱟᱹᱜ ᱠᱟᱱᱟ, ᱡᱟᱦᱟᱸ ᱯᱷᱚᱞᱚ ᱨᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱨᱟᱹᱥᱠᱟᱹ ᱫᱚ ᱦᱳᱭ ᱡᱤᱵᱚᱱ ᱯᱩᱸᱡᱤ ᱨᱮᱫᱚ ᱵᱟᱝ ᱦᱩᱭ ᱠᱚᱜᱼᱟ, ᱵᱟᱝ ᱦᱩᱭ ᱞᱮᱱ ᱛᱟᱦᱮᱸᱫ ᱯᱟᱞᱮᱱ᱾ ᱛᱮᱦᱮᱧ ᱫᱚ ᱯᱟᱨᱟᱵᱽ ᱞᱮᱠᱟ ᱯᱟᱨᱟᱵᱽ ᱞᱮᱠᱟ ᱵᱩᱡᱷᱟᱹᱜ ᱠᱟᱱᱟ᱾ ᱡᱮᱦᱮᱛᱩ ᱟᱵᱚ ᱢᱟᱹᱱᱤᱡ ᱫᱨᱳᱯᱚᱫᱤ ᱢᱩᱨᱢᱩ ᱛᱟᱹᱠᱤᱱ ᱛᱮᱦᱮᱧ 15ᱛᱚᱢᱚ ᱨᱟᱥᱴᱨᱚ ᱨᱮᱠᱤᱱ ᱨᱟᱥᱴᱨᱚᱯᱚᱛᱤ ᱵᱷᱚᱵᱚᱱ ᱢᱟᱱᱮ ᱦᱤᱥᱟᱹᱵ ᱠᱤᱱ ᱫᱟᱲᱮ ᱟᱠᱟᱱ ᱠᱷᱟᱹᱛᱤᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱦᱩᱭᱩᱜ ᱠᱟᱱᱟ ᱫᱷᱤᱨᱮᱱᱫᱨᱚ ᱢᱩᱨᱢᱩ, ᱱᱚᱣᱟ ᱟᱹᱛᱩ ᱥᱟᱹᱵᱽᱨᱟᱹ, ᱡᱮᱞᱟ ᱵᱟᱞᱮᱥᱚᱨ᱾ ᱟᱞᱮ ᱛᱮᱦᱮᱧ ᱱᱚᱰᱮ ᱫᱨᱳᱯᱚᱫᱤ ᱢᱩᱨᱢᱩ ᱡᱮᱦᱮᱛᱩ ᱟᱵᱚ ᱟᱹᱫᱤᱵᱟᱹᱥᱤ ᱠᱷᱚᱱᱮ ᱨᱟᱥᱴᱨᱚᱯᱚᱛᱤ ᱠᱟᱱᱟ, ᱱᱤᱛ ᱫᱷᱟᱹᱨᱤᱡ ᱨᱮᱦᱚᱸ 75 ᱵᱚᱨᱥᱚ ᱨᱮ ᱟᱵᱚ ᱟᱹᱫᱤᱵᱟᱹᱥᱤ ᱱᱚᱣᱟ ᱜᱟᱫᱮᱞ ᱨᱮ ᱵᱟᱠᱚ ᱧᱟᱢ ᱞᱮᱫ ᱛᱟᱦᱮᱸᱫ ᱪᱟᱱᱥ᱾ ᱛᱟᱨᱯᱚᱨᱮ ᱱᱤᱭᱟᱹ ᱫᱷᱟᱣ ᱡᱮᱛᱮ ᱨᱟᱥᱴᱨᱚᱯᱚᱛᱤ ᱠᱟᱱᱟ ᱠᱤᱱ, ᱟᱞᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱚᱱᱟᱛᱮ ᱟᱞᱮ ᱱᱚᱣᱟ ᱥᱮᱞᱤᱵᱨᱮᱥᱚᱱᱮᱫᱼᱟ ᱞᱮ ᱚᱸᱰᱮ᱾ ᱛᱮᱦᱮᱧᱟᱜ ᱯᱮ ᱢᱟᱱᱟᱣ ᱵᱟᱛᱟᱣᱮᱫ? ᱢᱟᱱᱟᱣ ᱵᱟᱛᱟᱣᱮᱫ ᱞᱮ ᱛᱚ ᱛᱟᱦᱮᱸᱫ᱾ ᱛᱤᱱᱟᱹᱜ ᱥᱟᱸᱜᱮ ᱱᱚᱰᱮ ᱥᱟᱱᱛᱟᱲ ᱢᱮᱱᱟᱜ ᱯᱮᱭᱟ? ᱦᱚᱸ, ᱥᱟᱱᱛᱟᱲ ᱠᱚ ᱟᱞᱮ ᱱᱚᱰᱮ 50 ᱜᱷᱚᱨ ᱜᱟᱱ ᱢᱮᱱᱟᱜ ᱞᱮᱭᱟ᱾ 50 ᱜᱷᱚᱨ ᱜᱟᱱ᱾ ᱦᱚᱸ, ᱟᱨ ᱟᱰᱮ ᱴᱚᱞᱟ ᱚᱱᱠᱟ ᱴᱚᱞᱟ ᱢᱮᱱᱟᱜ ᱠᱟᱱ ᱜᱮᱭᱟ᱾ ᱛᱚ ᱚᱱᱟ ᱠᱚ ᱦᱟᱸᱜ ᱞᱮ ᱡᱚᱛᱚ ᱜᱮᱠᱚ ᱦᱮᱡ ᱥᱮᱴᱮᱨ ᱜᱚᱫ ᱟᱠᱟᱱᱟ᱾ ᱦᱳᱭ᱾ ᱟᱫᱚ ᱚᱱᱟᱛᱮ ᱦᱟᱸᱜ ᱞᱮ ᱢᱟᱱᱟᱣ ᱦᱚᱪᱚᱭᱮᱫ ᱪᱮᱫ ᱞᱮᱠᱟ ᱫᱤᱥᱚᱢ ᱟᱹᱨᱩ ᱞᱮᱠᱟ ᱵᱩᱡᱷᱟᱹᱜ ᱠᱟᱱᱟ ᱥᱮ? ᱦᱳᱭ, ᱫᱤᱥᱚᱢ ᱟᱹᱨᱩ ᱞᱮᱠᱟ ᱜᱮ ᱦᱟᱸᱜ ᱞᱮ ᱵᱩᱡᱷᱟᱹᱣᱮᱫᱼᱟ᱾ ᱟᱵᱚᱣᱟᱜ ᱫᱤᱥᱚᱢ ᱡᱟᱦᱟᱸ ᱢᱟ ᱟᱫ ᱞᱮᱱ ᱞᱮᱠᱟ ᱵᱩᱡᱷᱟᱹᱜ ᱠᱟᱱ ᱛᱟᱦᱮᱸᱫ ᱟᱨ ᱦᱚᱲ ᱦᱚᱸ ᱵᱟᱠᱚ ᱪᱤᱱᱦᱟᱹᱣ ᱞᱮᱫ ᱵᱚᱱ ᱛᱟᱦᱮᱸᱫ᱾ ᱟᱨ ᱱᱮᱛᱟᱨ ᱫᱚ ᱟᱵᱚᱭᱤᱡ ᱦᱚᱲ ᱡᱮᱛᱮ ᱦᱟᱸᱜ ᱢᱤᱫᱴᱟᱝ ᱫᱤᱥᱚᱢ ᱨᱤᱱᱤᱡ ᱢᱟᱨᱟᱝ ᱜᱚᱢᱠᱮ ᱦᱩᱭᱩᱜ ᱠᱟᱱ ᱛᱟᱵᱚᱱᱟ, ᱟᱵᱚ ᱚᱱᱟ ᱦᱤᱥᱟᱹᱵ ᱛᱮ ᱟᱞᱮ ᱦᱚᱸᱞᱮ ᱟᱥᱟ ᱞᱮ ᱫᱚᱦᱚ ᱟᱠᱟᱫ ᱡᱮ ᱡᱮ ᱟᱹᱰᱤ ᱱᱟᱯᱟᱭ ᱜᱮ ᱮᱢᱛᱮ ᱟᱵᱚ ᱡᱟᱣ ᱡᱮᱨᱚᱠᱚᱢ ᱵᱚᱱ ᱛᱟᱦᱮᱸ ᱠᱟᱱᱟ ᱫᱤᱥᱚᱢ ᱨᱮ, ᱚᱱᱠᱟ ᱜᱮ ᱟᱨᱦᱚᱸ ᱟᱹᱭᱨᱟᱹ ᱨᱩᱣᱟᱹᱲᱚᱜ ᱛᱟᱵᱚᱱ ᱢᱟ᱾ ᱟᱨ ᱚᱠᱚᱭ ᱟᱵᱚ ᱠᱚᱨᱮᱱ ᱠᱚ ᱟᱹᱫᱤᱵᱟᱹᱥᱤ ᱠᱚᱠᱚ ᱮᱴᱟᱜ ᱫᱷᱚᱨᱚᱢ ᱡᱟᱦᱟᱸ ᱥᱟᱨᱱᱟ ᱪᱷᱟᱹᱰᱤ ᱠᱟᱛᱮ ᱠᱚ ᱪᱟᱞᱟᱣ ᱠᱟᱱᱟ, ᱩᱱᱠᱩ ᱠᱚ ᱨᱩᱣᱟᱹᱲ ᱟᱹᱞᱤᱧᱟᱜ ᱟᱸᱥ᱾